ᱟᱪᱪᱷᱟ, ᱱᱚᱣᱟ ᱨᱟᱢᱯᱩᱨ ᱦᱟᱴ ᱨᱮ ᱦᱮᱡ ᱦᱩᱭ ᱠᱟᱱᱟ, ᱱᱚᱰᱮ ᱡᱩᱣᱟᱹᱱ ᱠᱚᱵᱚᱱ ᱧᱟᱢ ᱟᱠᱟᱫ ᱠᱚᱣᱟ, ᱛᱚ ᱛᱤᱨᱞᱟᱹ ᱠᱚᱣᱟᱜ ᱢᱮᱥᱮᱡᱽ ᱢᱟᱵᱚᱱ ᱧᱟᱢ ᱠᱮᱜᱼᱟ, ᱱᱤᱛᱚᱜ ᱡᱩᱣᱟᱹᱱ ᱠᱚ ᱪᱮᱫ ᱠᱚ ᱞᱟᱹᱭᱟ? ᱟᱪᱪᱷᱟ ᱜᱚᱢᱠᱮ, ᱡᱚᱦᱟᱨ ᱜᱮ, ᱚᱠᱟ ᱠᱷᱚᱱ ᱵᱮᱱ ᱦᱮᱡ ᱟᱠᱟᱱᱟ? ᱡᱚᱦᱟᱨ ᱜᱮ, ᱤᱧ ᱫᱚ ᱢᱚᱭᱩᱨᱮᱥᱣᱚᱨ 2 ᱠᱷᱚᱱ, ᱤᱧ ᱫᱚ ᱵᱟᱸᱠᱩᱲᱟ ᱨᱤᱧ ᱛᱟᱦᱮᱱᱟ, ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱨᱤᱧ ᱛᱟᱦᱮᱱᱟ᱾ ᱟᱫᱚ ᱮᱠᱷᱚᱱ ᱫᱚ ᱦᱟᱸᱜ ᱵᱤᱥᱥᱚ ᱵᱷᱟᱨᱚᱛᱤ ᱨᱤᱧ ᱥᱴᱟᱰᱤᱭᱮᱫᱟ, ᱚᱸᱰᱮ ᱜᱤᱧ ᱛᱟᱦᱮᱱ ᱠᱟᱱ ᱛᱟᱵᱚᱱᱟ᱾ ᱟᱪᱪᱷᱟ ᱜᱚᱢᱠᱮ, ᱱᱚᱜᱼᱚᱭ ᱢᱚᱱᱳᱡᱽ ᱯᱟᱞ ᱞᱮᱠᱟᱱ ᱫᱩᱥᱤ ᱠᱚ ᱡᱩᱫᱤ ᱵᱚᱱ ᱧᱟᱢ ᱠᱚᱣᱟ, ᱥᱮ ᱢᱚᱱᱳᱡᱽ ᱯᱟᱞ ᱱᱚᱝᱠᱟ ᱫᱩᱥᱤ ᱟᱠᱟᱫ ᱠᱚ, ᱚᱱᱟ ᱤᱫᱤ ᱪᱮᱛᱟᱱ ᱠᱟᱛᱮ ᱱᱚᱣᱟ ᱟᱵᱚ ᱱᱚᱣᱟ ᱡᱩᱣᱟᱹᱱ ᱠᱚ ᱪᱮᱫ ᱞᱮᱠᱟ ᱨᱟᱹᱜᱤ ᱵᱚᱱ ᱵᱩᱡᱷᱟᱹᱣᱮᱫᱼᱟ, ᱚᱱᱟ ᱠᱟᱹᱴᱤᱡ ᱞᱟᱹᱭ ᱵᱤᱱ᱾ ᱨᱟᱹᱜᱤ ᱢᱟᱛᱚ ᱮᱛᱚ ᱨᱟᱹᱜᱤ ᱵᱩᱡᱷᱟᱹᱜ ᱠᱟᱱᱟ, ᱡᱮᱫᱤᱱ ᱠᱷᱚᱱ ᱱᱚᱣᱟ ᱜᱷᱚᱴᱚᱱᱟ, ᱢᱟᱱᱮ ᱱᱚᱣᱟ ᱜᱷᱚᱴᱚᱱᱟᱧ ᱟᱸᱡᱚᱢ ᱟᱠᱟᱫᱟ, ᱩᱱ ᱦᱤᱞᱳᱜ ᱠᱷᱚᱱ ᱡᱟᱹᱯᱤᱫ ᱢᱟ ᱢᱚᱡᱽ ᱛᱮ ᱵᱟᱹᱱᱩᱜ ᱠᱟᱜ, ᱡᱟᱹᱯᱤᱫ ᱢᱟ ᱥᱟᱹᱨᱤᱜᱮ, ᱥᱟᱹᱨᱤᱜᱮ ᱡᱟᱹᱯᱤᱫ ᱢᱟ ᱵᱟᱹᱱᱩᱜ ᱠᱟᱜ᱾ ᱱᱚᱝᱠᱟ ᱵᱩᱡᱷᱟᱹᱜ ᱠᱟᱱᱟ ᱡᱮ ᱩᱱᱤ ᱦᱚᱲᱤᱧ ᱧᱟᱢ ᱞᱟᱭ ᱠᱷᱟᱡ, ᱢᱟᱱᱮ ᱪᱮᱫ ᱚᱵᱚᱥᱛᱟᱧ ᱠᱚᱨᱟᱣ ᱛᱟᱭᱟ, ᱚᱱᱟ ᱤᱧ ᱦᱚᱸ ᱵᱟᱹᱧ ᱵᱟᱲᱟᱭᱟ᱾ ᱩᱱᱟᱹᱜ ᱢᱤᱫᱴᱮᱱ ᱨᱟᱸᱜᱟᱣ ᱵᱩᱡᱷᱟᱹᱜ ᱠᱟᱱᱟ᱾ ᱟᱫᱚ ᱢᱚᱱᱳᱡᱽ ᱯᱟᱞ ᱞᱮᱠᱟ ᱡᱟᱦᱟᱸᱭ ᱠᱚ ᱫᱩᱥᱤ ᱟᱠᱟᱫᱼᱟ, ᱱᱤᱛᱚᱜ ᱡᱩᱫᱤ ᱥᱚᱢᱟᱡᱽ ᱨᱮ ᱩᱱᱤ ᱞᱮᱠᱟ ᱥᱮ ᱚᱱᱟ ᱠᱟᱪᱷᱟ ᱠᱟᱪᱷᱤ ᱡᱟᱦᱟᱸᱭ ᱠᱚ ᱫᱚᱥ ᱠᱷᱟᱱ, ᱯᱩᱭᱞᱩ ᱨᱮ ᱪᱮᱫ ᱵᱚᱱ ᱪᱤᱠᱟᱹᱭᱟ ᱡᱩᱣᱟᱹᱱ ᱠᱚ? ᱡᱩᱣᱟᱹᱱ ᱠᱚᱫᱚ ᱪᱮᱫ ᱪᱤᱠᱟᱹᱭ ᱦᱩᱭᱩᱜ ᱛᱟᱵᱚᱱᱟ? ᱡᱩᱣᱟᱹᱱ ᱠᱚᱫᱚ ᱢᱚᱱᱳᱡᱽ ᱯᱟᱞ ᱞᱮᱠᱟᱱ ᱦᱚᱲ, ᱡᱟᱦᱟᱸ ᱱᱤᱛᱚᱜ ᱢᱤᱫᱴᱮᱱ ᱢᱟᱦᱟᱥᱚᱭ ᱠᱟᱱᱟᱭ, ᱯᱩᱨᱩᱞᱤᱭᱟ ᱡᱮᱞᱟ ᱨᱮᱱᱟᱜ ᱨᱚᱜᱷᱩᱱᱟᱛᱷᱯᱩᱨ ᱥᱟᱵ ᱰᱤᱵᱷᱤᱥᱚᱱ ᱮᱞᱟᱠᱟ ᱨᱮ ᱵᱮᱲᱚ ᱟᱛᱳ ᱨᱮᱱ ᱠᱟᱱᱟᱭ, ᱵᱮᱲᱚ ᱜᱨᱟᱢ ᱨᱮᱱ ᱠᱟᱱᱟᱭ ᱩᱱᱤ ᱢᱚᱱᱳᱡᱽ ᱠᱩᱢᱟᱨ ᱯᱟᱞ ᱫᱚ᱾ ᱩᱱᱤ ᱫᱚ ᱢᱟᱪᱮᱫ ᱨᱮᱱᱟᱜ ᱠᱟᱹᱢᱤ ᱥᱩᱛᱨᱮ ᱛᱮ ᱟᱵᱚ ᱱᱚᱰᱮ ᱵᱟᱨᱚ ᱢᱟᱹᱥᱤᱭᱟᱹ ᱨᱮ ᱱᱚᱰᱮ ᱚᱱᱟ ᱡᱟᱦᱟᱸ ᱥᱠᱩᱞ ᱢᱮᱱᱟᱜ, ᱱᱚᱰᱮ ᱵᱟᱦᱟᱞ ᱟᱠᱟᱱᱟ, ᱱᱚᱰᱮ ᱢᱮᱱᱟᱭ ᱠᱟᱫᱮᱭᱟ᱾ ᱟᱫᱚ ᱡᱩᱣᱟᱹᱱ ᱠᱚᱫᱚ ᱱᱚᱣᱟ ᱢᱮᱥᱮᱡᱽ ᱤᱧ ᱮᱢᱟ ᱵᱚᱱᱟ, ᱡᱩᱣᱟᱹᱱ ᱠᱚ ᱟᱵᱚ ᱪᱤᱨᱜᱟᱹᱞ ᱛᱟᱦᱮᱱ ᱦᱩᱭᱩᱜᱼᱟ, ᱟᱹᱰᱤ ᱥᱚᱪᱮᱛᱚᱱ ᱛᱟᱦᱮᱱ ᱦᱩᱭᱩᱜᱼᱟ᱾ ᱠᱟᱨᱚᱱ ᱱᱤᱭᱟᱹ ᱚᱠᱛᱮ ᱧᱮᱞ ᱧᱟᱢᱚᱜ ᱠᱟᱱᱟ ᱟᱹᱰᱤ ᱜᱮ ᱯᱷᱩᱴᱵᱚᱞ ᱠᱚ ᱠᱷᱮᱞ ᱮᱫᱟ ᱟᱨ ᱚᱨᱠᱮᱥᱴᱨᱟ ᱨᱮᱠᱚ ᱪᱟᱞᱟᱣ ᱟᱠᱟᱱ ᱛᱟᱵᱚᱱᱟ᱾ ᱟᱫᱚ ᱱᱩᱠᱩ ᱵᱟᱹᱵᱩ ᱛᱟᱠᱚ ᱫᱚᱧ ᱢᱮᱛᱟ ᱠᱚᱣᱟ ᱥᱮ ᱵᱚᱭᱦᱟ ᱠᱚᱫᱚᱧ ᱢᱮᱛᱟ ᱠᱚᱣᱟ, ᱟᱵᱚ ᱫᱚ ᱠᱷᱮᱞ ᱨᱮᱱᱟᱜ ᱴᱟᱭᱤᱢ ᱫᱚ ᱫᱚᱢᱮ ᱢᱮᱱᱟᱜᱼᱟ ᱵᱚᱭᱦᱟ, ᱮᱱᱮᱡ ᱨᱮᱱᱟᱜ ᱴᱟᱭᱤᱢ ᱫᱚ ᱫᱚᱢᱮ ᱢᱮᱱᱟᱜᱼᱟ, ᱠᱤᱱᱛᱩ ᱚᱱᱟ ᱚᱨᱠᱮᱥᱴᱨᱟ ᱯᱨᱳᱜᱨᱟᱢ ᱠᱷᱚᱱ ᱫᱚᱵᱚᱱ ᱥᱟᱦᱟᱜ ᱢᱟ, ᱠᱟᱨᱚᱱ ᱚᱱᱟ ᱫᱚ ᱟᱵᱚᱣᱟᱜ ᱫᱚ ᱵᱟᱝ ᱠᱟᱱᱟ᱾ ᱛᱟᱦᱚᱞᱮ ᱚᱱᱟ ᱨᱮᱫᱚ ᱫᱚᱢᱮᱞ ᱫᱚᱢᱮᱞ ᱡᱩᱣᱟᱹᱱ ᱠᱚᱲᱟ ᱠᱚ ᱪᱟᱞᱟᱜ ᱠᱟᱱ ᱛᱟᱵᱚᱱᱟ, ᱠᱤᱱᱛᱩ ᱢᱤᱴᱤᱝ ᱢᱤᱪᱷᱤᱞ ᱨᱮᱫᱚ ᱵᱚᱱ ᱡᱟᱦᱟᱸᱭ ᱠᱚᱵᱚᱱ ᱧᱮᱞᱮᱫ ᱠᱚᱣᱟ ᱠᱷᱩᱵᱤ ᱠᱚᱢ ᱥᱚᱝᱠᱷᱚᱠ ᱠᱚ ᱦᱤᱡᱩᱜ ᱠᱟᱱᱟ ᱱᱚᱣᱟ ᱟᱵᱚ ᱠᱚᱣᱟᱜ ᱱᱚᱣᱟ ᱡᱟᱦᱟᱸ ᱨᱟᱸᱜᱟᱣᱱᱟ ᱡᱚᱢᱮᱞᱟᱭ ᱠᱚᱨᱮ ᱱᱚᱝᱠᱟ ᱠᱚ ᱦᱤᱡᱩᱜ ᱠᱟᱱᱟ᱾ ᱵᱤᱥᱮᱥ ᱡᱩᱣᱟᱹᱱ ᱠᱚᱫᱚ ᱱᱩᱱᱟᱹᱜ ᱪᱤᱨᱜᱟᱹᱞ ᱛᱟᱦᱮᱱ ᱦᱩᱭᱩᱜᱼᱟ, ᱟᱛᱳ ᱨᱮ ᱡᱚᱠᱷᱚᱱ ᱟᱛᱳ ᱢᱚᱬᱮ ᱦᱚᱲᱟᱜ ᱜᱟᱞᱢᱟᱨᱟᱣ, ᱟᱛᱳ ᱵᱟᱹᱭᱥᱤ ᱜᱟᱞᱢᱟᱨᱟᱣ ᱫᱩᱲᱩᱵ ᱦᱩᱭᱩᱜᱼᱟ, ᱚᱸᱰᱮ ᱯᱩᱨᱩᱫᱷᱩᱞ ᱠᱚ ᱥᱟᱶ ᱫᱩᱯᱲᱩᱵᱚᱜ ᱦᱩᱭᱩᱜᱼᱟ, ᱚᱸᱰᱮ ᱜᱟᱞᱢᱟᱨᱟᱣ ᱟᱸᱡᱚᱢ ᱦᱩᱭᱩᱜᱼᱟ, ᱩᱱᱠᱩ ᱪᱮᱫ ᱠᱚ ᱨᱚᱲ ᱮᱫᱟ, ᱛᱚᱵᱮ ᱮᱱᱮᱡ ᱟᱵᱚ ᱚᱱᱟ ᱵᱚᱱ ᱪᱮᱫ ᱫᱟᱲᱮᱭᱟᱜᱼᱟ, ᱚᱱᱟ ᱵᱚᱱ ᱠᱮᱪᱟ, ᱠᱮᱪ ᱠᱟᱛᱮ ᱚᱱᱟ ᱵᱚᱦᱚᱜ ᱨᱮᱵᱚᱱ ᱥᱟᱢᱵᱟᱣ ᱫᱟᱲᱮᱭᱟᱜᱼᱟ, ᱥᱟᱢᱵᱟᱣ ᱠᱟᱛᱮ ᱯᱚᱨᱚᱵᱚᱨᱛᱤ ᱠᱟᱞ ᱚᱱᱟ ᱟᱛᱳ ᱟᱵᱚ ᱵᱚᱱ ᱪᱟᱞᱟᱣᱟ, ᱚᱱᱟ ᱟᱛᱳ ᱟᱵᱚ ᱵᱚᱱ ᱪᱟᱞᱟᱣᱟ᱾ ᱚᱱᱟ ᱞᱟᱹᱜᱤᱫ ᱩᱱᱠᱩ ᱟᱵᱚᱨᱮᱱ ᱟᱛᱳ ᱦᱚᱲ ᱥᱟᱶ, ᱢᱟᱹᱡᱷᱤ ᱵᱟᱵᱟ ᱠᱟᱱ, ᱯᱟᱨᱟᱱᱤᱠ ᱵᱟᱵᱟ ᱠᱟᱱ, ᱜᱚᱰᱮᱛ ᱠᱟᱱ, ᱱᱟᱭᱠᱮ ᱠᱟᱱ, ᱦᱮᱸ, ᱡᱚᱜᱽ ᱢᱟᱹᱡᱷᱤ ᱠᱟᱱ, ᱠᱩᱰᱟᱹᱢ ᱱᱟᱭᱠᱮ ᱠᱟᱱ, ᱱᱩᱠᱩ ᱥᱟᱶ ᱟᱵᱚ ᱫᱩᱲᱩᱵ ᱦᱩᱭᱩᱜ ᱛᱟᱵᱚᱱᱟ, ᱜᱟᱞᱢᱟᱨᱟᱣ ᱟᱸᱡᱚᱢ ᱦᱩᱭᱩᱜ ᱛᱟᱵᱚᱱᱟ, ᱪᱮᱫ ᱦᱩᱭᱩᱜ ᱛᱟᱵᱚᱱᱟ᱾ ᱟᱭᱢᱟ ᱠᱟᱹᱢᱤ ᱵᱟᱹᱠᱤ ᱢᱮᱱᱟᱜ ᱠᱟᱫᱟ ᱟᱵᱚ ᱥᱚᱢᱟᱡᱽ ᱨᱮ᱾ ᱟᱵᱚ ᱡᱩᱣᱟᱹᱱ ᱠᱚ ᱡᱟᱦᱟᱸᱭ ᱱᱤᱛᱚᱜ ᱯᱷᱩᱴᱵᱚᱞ ᱠᱷᱮᱞ ᱟᱨ ᱡᱟᱦᱟᱸᱭ ᱠᱚ ᱪᱷᱟᱹᱯᱨᱤ ᱵᱟᱲᱟᱭᱮᱫᱟ, ᱱᱩᱠᱩ ᱫᱚᱧ ᱢᱮᱛᱟ ᱠᱚᱣᱟ, ᱵᱚᱭᱦᱟ, ᱯᱚᱥᱪᱤᱢ ᱵᱚᱝᱜᱚ ᱨᱮᱱᱟᱜ ᱟᱭᱢᱟ ᱡᱮᱞᱟ ᱨᱮ ᱱᱚᱝᱠᱟ ᱦᱩᱭᱩᱜ ᱠᱟᱱᱟ᱾ ᱡᱮᱦᱮᱛᱩ ᱯᱩᱨᱩᱞᱤᱭᱟ ᱡᱮᱞᱟ ᱨᱮ ᱦᱩᱭ ᱠᱟᱱᱟ, ᱵᱚᱲᱜᱚᱲᱤᱭᱟ, ᱠᱟᱥᱤᱯᱩᱨ ᱨᱮ ᱦᱩᱭ ᱟᱠᱟᱱᱟ, ᱢᱟᱱᱵᱟᱡᱟᱨ ᱵᱟᱱᱫᱚᱣᱟᱱ ᱦᱩᱭ ᱟᱠᱟᱱᱟ, ᱵᱟᱸᱠᱩᱲᱟ ᱨᱮᱱᱟᱜ ᱯᱟᱛᱨᱚ ᱥᱟᱭᱮᱨ, ᱢᱮᱫᱽᱱᱤᱯᱩᱨ ᱡᱮᱞᱟ ᱨᱮᱱᱟᱜ ᱰᱮᱵᱽᱨᱟ, ᱠᱚᱭᱮᱠ ᱢᱟᱥ ᱨᱮᱱᱟᱜ ᱠᱟᱛᱷᱟ, ᱠᱚᱭᱮᱠ ᱢᱟᱥ ᱞᱟᱦᱟ ᱨᱮᱱᱟᱜ ᱠᱟᱛᱷᱟ, ᱥᱤᱨᱳᱢᱚᱱᱤ ᱠᱚᱞᱮᱡᱽ ᱨᱮᱦᱚᱸ ᱦᱩᱭ ᱟᱠᱟᱱᱟ ᱱᱚᱝᱠᱟᱱ ᱜᱷᱚᱴᱚᱱ᱾ ᱛᱟᱨᱯᱚᱨ ᱦᱚᱞᱟ ᱢᱟᱦᱱᱫᱮᱨ ᱵᱚᱱ ᱟᱸᱡᱚᱢ ᱠᱮᱫᱟ ᱱᱚᱞᱦᱟᱴᱤ ᱨᱮ, ᱫᱩᱵᱨᱟᱡᱽᱯᱩᱨ ᱨᱮ᱾ ᱚᱱᱟ ᱥᱟᱶᱛᱮ ᱟᱵᱚ ᱥᱟᱱᱛᱟᱲ ᱢᱚᱛᱚᱡ ᱫᱚ ᱵᱟᱵᱚᱱ ᱱᱟᱦᱟᱪᱟᱨ ᱦᱚᱪᱚᱜ ᱠᱟᱱᱟ, ᱟᱵᱚ ᱫᱤᱠᱩ ᱠᱚᱦᱚᱸ, ᱟᱵᱚ ᱫᱤᱠᱩ ᱥᱚᱢᱟᱡᱽ ᱨᱮᱱ ᱢᱟᱹᱭ ᱵᱤᱴᱤ ᱛᱟᱠᱚ ᱦᱚᱸᱠᱚ ᱱᱟᱦᱟᱪᱟᱨ ᱦᱚᱪᱚᱜ ᱠᱟᱱᱟ᱾ ᱢᱟᱱᱮ ᱚᱠᱟ ᱥᱮᱫ ᱵᱚᱱ ᱪᱟᱞᱟᱜ ᱠᱟᱱᱟ ᱱᱚᱣᱟ ᱥᱚᱢᱟᱡᱽ? ᱥᱩᱫᱷᱩ ᱟᱵᱚᱣᱟᱜ ᱫᱚ ᱵᱟᱝ, ᱚᱱᱟ ᱮᱴᱟᱜ ᱥᱚᱢᱟᱡᱽ ᱦᱚᱸ, ᱫᱤᱠᱩᱣᱟᱜ ᱥᱚᱢᱟᱡᱽ ᱦᱚᱸ ᱥᱮ ᱛᱩᱲᱩᱠᱟᱜ ᱥᱚᱢᱟᱡᱽ ᱦᱚᱸ ᱮᱴᱟᱜ ᱥᱮᱫ ᱪᱟᱞᱟᱜ ᱠᱟᱱᱟ᱾ ᱚᱱᱟᱛᱮ ᱟᱵᱚ ᱫᱚ ᱳᱭᱠᱚᱵᱚᱫᱽᱫᱷᱚ ᱦᱚᱭᱮ ᱡᱩᱢᱤᱫ ᱠᱟᱛᱮ ᱟᱵᱚ ᱫᱚ ᱞᱟᱹᱲᱦᱟᱹᱭ ᱦᱩᱭᱩᱜ ᱛᱟᱵᱚᱱᱟ᱾ ᱟᱨ ᱵᱤᱥᱮᱥ ᱠᱚᱨᱮ ᱡᱩᱣᱟᱹᱱ ᱡᱩᱫᱤ ᱵᱟᱝ ᱠᱚ ᱞᱟᱦᱟᱜᱼᱟ, ᱛᱚᱵᱮ ᱫᱚ ᱤᱧ ᱫᱚ ᱡᱟᱧ ᱧᱮᱞ ᱧᱟᱢ ᱮᱫᱟ, ᱞᱟᱹᱲᱦᱟᱹᱭ ᱨᱮᱱᱟᱜ ᱚᱱᱠᱟ ᱞᱟᱦᱟ ᱵᱟᱹᱧ ᱧᱮᱞ ᱧᱟᱢ ᱮᱫᱟ᱾ ᱛᱚ ᱢᱚᱴᱟᱢᱩᱴᱤ ᱛᱟᱦᱚᱞᱮ ᱡᱟ ᱵᱩᱡᱷᱟᱹᱜ ᱠᱟᱱᱟ ᱡᱮ ᱡᱩᱣᱟᱹᱱ ᱠᱚᱫᱚ ᱟᱵᱚ ᱞᱟᱦᱟ ᱜᱮ ᱦᱩᱭᱩᱜ ᱛᱟᱵᱚᱱᱟ, ᱟᱨ ᱡᱩᱣᱟᱹᱱ ᱵᱟᱵᱚ ᱞᱟᱦᱟ ᱞᱮᱱᱠᱷᱟᱱ ᱫᱚ ᱱᱚᱣᱟ ᱥᱟᱶᱛᱟ ᱥᱚᱢᱟᱡᱽ ᱰᱩᱵᱩᱡ ᱪᱟᱵᱟᱜᱼᱟ, ᱛᱟᱭ ᱛᱚ? ᱯᱚᱨᱚᱵᱚᱨᱛᱤ ᱠᱟᱞ ᱫᱚ ᱟᱛᱳ ᱫᱚ ᱚᱠᱚᱭ ᱧᱮᱞᱟ? ᱡᱩᱣᱟᱹᱱ ᱠᱚᱜᱮ ᱛᱚᱠᱚ ᱧᱮᱞᱟ᱾ ᱱᱚᱜᱼᱚᱭ ᱡᱮ ᱯᱷᱩᱴᱵᱚᱞ ᱠᱷᱮᱞᱟ ᱨᱮᱫᱚᱢ ᱥᱮᱴᱮᱨ ᱫᱟᱲᱮᱭᱟᱜ ᱠᱟᱱᱟ ᱡᱩᱣᱟᱹᱱ, ᱚᱨᱠᱮᱥᱴᱨᱟ ᱯᱨᱳᱜᱨᱟᱢ ᱨᱮᱫᱚᱢ ᱥᱮᱴᱮᱨ ᱫᱟᱲᱮᱭᱟᱜ ᱠᱟᱱᱟ ᱡᱩᱣᱟᱹᱱ, ᱟᱨ ᱱᱚᱰᱮ ᱫᱚ ᱩᱱᱠᱩ ᱯᱩᱨᱩᱫᱷᱩᱞ ᱜᱮ ᱵᱮᱥᱤ, ᱠᱤᱱᱛᱩ ᱵᱟᱝ, ᱱᱚᱰᱮ ᱫᱚ ᱟᱭᱢᱟ ᱡᱩᱣᱟᱹᱱ ᱠᱚ ᱦᱮᱡ ᱟᱠᱟᱱ ᱛᱟᱵᱚᱱᱟ, ᱢᱮᱱ ᱞᱮᱠᱷᱟᱱ ᱵᱟᱝ ᱦᱩᱭᱩᱜᱼᱟ᱾ ᱥᱟᱹᱨᱤᱜᱮ ᱡᱩᱣᱟᱹᱱ ᱠᱚ ᱥᱟᱨᱦᱟᱣ ᱤᱧ ᱮᱢᱟ ᱠᱚᱣᱟ᱾ ᱱᱚᱝᱠᱟ ᱜᱮ ᱯᱨᱚᱛᱤᱴᱤ ᱢᱤᱪᱷᱤᱞ ᱨᱮ, ᱢᱤᱫᱩᱱ ᱨᱮ ᱥᱮᱞᱮᱫᱚᱜ ᱛᱟᱵᱚᱱ ᱯᱮ, ᱟᱨ ᱚᱱᱟ ᱚᱨᱠᱮᱥᱴᱨᱟ ᱠᱷᱚᱱ ᱥᱟᱦᱟᱜ ᱛᱟᱵᱚᱱ ᱯᱮ, ᱯᱷᱩᱴᱵᱚᱞ ᱠᱷᱮᱞ ᱠᱷᱚᱱ ᱥᱟᱦᱟᱜ ᱛᱟᱵᱚᱱ ᱯᱮ᱾ ᱟᱵᱚ ᱫᱚ ᱯᱷᱩᱴᱵᱚᱞ ᱵᱚᱱ ᱠᱷᱮᱞ ᱮᱫᱟ ᱠᱷᱟᱹᱞᱤ ᱜᱚᱰᱟ ᱨᱮᱜᱮ, ᱠᱤᱱᱛᱩ ᱡᱟᱦᱟᱸᱭ ᱯᱷᱩᱴᱵᱚᱞ ᱠᱚ ᱠᱷᱮᱞ ᱮᱫᱟ, ᱧᱮᱞ ᱛᱟᱵᱚᱱ ᱯᱮ, ᱪᱮᱛᱟᱱ ᱥᱮᱫ ᱞᱟᱦᱟ ᱨᱮᱱᱟᱜ ᱪᱮᱥᱴᱟᱭ ᱛᱟᱵᱚᱱ ᱯᱮ᱾ ᱠᱷᱟᱹᱞᱤ ᱜᱚᱰᱟ ᱨᱮ ᱯᱷᱩᱴᱵᱚᱞ ᱠᱷᱮᱞ ᱟᱨ ᱚᱱᱟ ᱯᱟᱹᱣᱨᱟᱹ ᱦᱟᱺᱰᱤ, ᱪᱟᱣᱞᱮ ᱦᱟᱺᱰᱤ ᱟᱨ ᱚᱱᱟ ᱡᱤᱞ ᱪᱟᱠᱷᱱᱟ, ᱤᱱᱟᱹ ᱠᱚᱜᱮ᱾ ᱟᱨ ᱤᱱᱟᱹ ᱠᱷᱚᱡ ᱞᱟᱦᱟ ᱥᱮᱫ ᱫᱚ ᱪᱟᱞᱟᱜ ᱵᱟᱵᱚᱱ ᱢᱮᱱᱫᱟ᱾ ᱯᱷᱩᱴᱵᱚᱞ ᱡᱩᱫᱤ ᱯᱮ ᱠᱷᱮᱞᱮᱫ ᱠᱟᱱ ᱛᱟᱵᱚᱱ ᱠᱷᱟᱡ, ᱦᱟᱱᱟ ᱢᱳᱦᱚᱱ ᱵᱟᱜᱟᱱ ᱨᱮ ᱠᱷᱮᱞ ᱯᱮ, ᱤᱥᱴ ᱵᱮᱝᱜᱚᱞ ᱨᱮ ᱠᱷᱮᱞ ᱯᱮ, ᱢᱟᱨᱟᱝ ᱢᱟᱨᱟᱝ ᱥᱴᱮᱰᱤᱭᱟᱢ ᱨᱮ ᱠᱷᱮᱞ ᱯᱮ᱾ ᱥᱩᱫᱷᱩ ᱦᱚᱸᱜᱼᱚ ᱱᱟ ᱠᱚᱨᱮᱱᱟᱜ ᱟᱵᱚ ᱞᱳᱠᱟᱞ ᱜᱚᱰᱟ ᱨᱮᱫᱚ ᱠᱷᱮᱞ ᱠᱟᱛᱮ ᱫᱚ ᱪᱮᱫ ᱮᱢ ᱧᱟᱢᱟ? ᱦᱮᱸ? ᱞᱳᱠᱟᱞ ᱜᱚᱰᱟ ᱨᱮ ᱡᱟᱦᱟᱸᱭ ᱠᱚ ᱠᱷᱮᱞᱮᱫ ᱠᱟᱱ ᱛᱟᱵᱚᱱᱟ, ᱩᱱᱠᱩ ᱫᱚ ᱥᱟᱹᱨᱤᱜᱮ ᱠᱷᱮᱞᱟ ᱫᱷᱩᱞᱟ ᱫᱚ ᱤᱧ ᱫᱚ ᱵᱟᱹᱧ ᱚᱯᱚᱢᱟᱱ ᱮᱫᱟ, ᱟᱹᱰᱤ ᱵᱷᱟᱜᱮ ᱡᱤᱱᱤᱥ ᱠᱟᱱᱟ, ᱪᱚᱨᱪᱟ ᱨᱮᱱᱟᱜ ᱵᱤᱥᱚᱭ ᱠᱟᱱᱟ᱾ ᱪᱚᱨᱪᱟ ᱥᱟᱨᱤᱨᱤᱠ, ᱢᱟᱱᱮ ᱟᱢ, ᱢᱟᱱᱮ ᱦᱚᱲᱢᱚ ᱵᱷᱟᱜᱮ ᱛᱟᱦᱮᱱ ᱛᱟᱢᱟ ᱠᱷᱮᱞᱟ ᱫᱷᱩᱞᱟ ᱫᱚ, ᱠᱤᱱᱛᱩ ᱱᱚᱝᱠᱟ ᱠᱷᱮᱞᱟ ᱫᱷᱩᱞᱟᱭ ᱢᱮ, ᱚᱱᱟ ᱥᱟᱶ ᱥᱟᱶᱛᱮ ᱥᱚᱢᱟᱡᱽ ᱦᱚᱸᱛᱚ ᱧᱮᱞ ᱦᱩᱭᱩᱜᱼᱟ, ᱡᱮᱦᱮᱛᱩ ᱥᱚᱢᱟᱡᱽ ᱫᱚ ᱟᱵᱚᱣᱟᱜ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱵᱤᱱᱟᱜ ᱩᱯᱨᱩᱢ? ᱤᱧ ᱫᱚ ᱩᱯᱨᱩᱢ ᱫᱚ ᱦᱩᱭᱩᱜ ᱠᱟᱱᱟ ᱢᱚᱭᱩᱨᱮᱥᱥᱚᱨ ᱨᱮᱱ ᱠᱟᱹᱱᱟᱹᱧ᱾ ᱤᱧ ᱫᱚ ᱟᱨ ᱮᱞ ᱠᱤᱥᱠᱩ, ᱤᱧ ᱫᱚ ᱢᱚᱭᱩᱨᱮᱥᱥᱚᱨ 2 ᱱᱚᱢᱵᱚᱨ ᱢᱩᱞᱩᱠ ᱠᱷᱚᱱ᱾ ᱢᱟ ᱡᱚᱦᱟᱨ ᱜᱮ᱾ ᱡᱚᱦᱟᱨ ᱜᱮ᱾ ᱱᱚᱜᱼᱚᱭ ᱱᱤᱛᱚᱜ ᱵᱚᱱ ᱧᱮᱞ ᱫᱟᱲᱮᱭᱟᱜ ᱠᱟᱱᱟ, ᱨᱟᱢᱯᱩᱨᱦᱟᱴ ᱨᱮ ᱱᱚᱰᱮ ᱵᱤᱠᱠᱷᱳᱵᱷ ᱢᱤᱪᱷᱤᱞ ᱠᱚ ᱦᱚᱦᱚ ᱟᱠᱟᱫ, ᱧᱮᱞ ᱫᱟᱲᱮᱭᱟᱜ ᱠᱟᱱᱟ ᱵᱚᱱ᱾ ᱟᱨ ᱵᱤᱠᱠᱷᱳᱵᱷ ᱢᱤᱪᱷᱤᱞ ᱨᱮ ᱦᱟᱡᱟᱨ ᱦᱟᱡᱟᱨ ᱥᱮ 20,000 ᱪᱮᱛᱟᱱ ᱥᱮ 20,000 ᱪᱮᱛᱟᱱ ᱨᱮ ᱦᱚᱲ ᱠᱚ ᱦᱮᱡ ᱠᱟᱱᱟ᱾ ᱥᱟᱱᱟᱢ ᱞᱮᱠᱟᱱᱟᱜ ᱟᱯᱰᱮᱴ ᱵᱚᱱ ᱧᱮᱞᱟ ᱱᱚᱣᱟ ᱵᱷᱟᱨᱚᱛ ᱴᱟᱭᱤᱢ ᱱᱤᱭᱩᱡᱽ ᱯᱟᱦᱴᱟ ᱠᱷᱚᱱ᱾ ᱥᱟᱱᱟᱢ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱹᱰᱤ ᱟᱢᱫᱟ ᱦᱚᱲ ᱠᱚ ᱦᱮᱡ ᱥᱮᱴᱮᱨ ᱟᱠᱟᱱᱟ ᱱᱚᱰᱮ᱾ ᱟᱹᱰᱤ ᱧᱮᱞ ᱫᱟᱲᱮᱭᱟᱜ ᱠᱟᱱᱟ ᱵᱚᱱ᱾ ᱥᱟᱣᱩᱱᱰ ᱵᱟᱝ ᱦᱮᱡ ᱞᱮᱱᱟ, ᱪᱮᱫᱟᱜ ᱵᱟᱹᱧ ᱵᱩᱡᱷᱟᱹᱣ ᱞᱮᱫᱼᱟ, ᱠᱤ ᱡᱟᱹᱱᱤ᱾ ᱥᱮ ᱚᱠᱟ ᱰᱤᱥᱢᱤᱥ ᱟᱠᱟᱱᱟ? ᱦᱳᱭ, ᱱᱚᱜᱼᱚ ᱱᱚᱛᱮ ᱥᱟᱵ ᱛᱤᱧ ᱢᱮᱭᱟ᱾ ᱚᱠᱟ ᱠᱚ ᱞᱟᱹᱭ ᱫᱟ, ᱚᱸᱰᱮ ᱜᱮ ᱞᱟᱹᱭᱟ᱾ ᱤᱱᱴᱨᱳ᱾ ᱛᱮᱦᱮᱧ ᱨᱟᱢᱯᱩᱨᱦᱟᱴ ᱨᱮ ᱠᱩᱸᱭᱰᱤ ᱢᱤᱨᱩ ᱡᱟᱦᱟᱸᱭ ᱚᱵᱷᱤᱡᱩᱠᱛᱚ ᱡᱟᱦᱟᱸᱭ ᱠᱚ ᱥᱟᱵ ᱠᱟᱫᱮ ᱠᱚ ᱟᱥᱟᱢᱤ ᱢᱚᱱᱳᱡᱽ ᱯᱟᱞ, ᱩᱱᱤ ᱡᱟᱛᱮ ᱥᱟᱥᱛᱤ ᱧᱟᱢ ᱢᱟ, ᱚᱱᱟ ᱠᱷᱟᱹᱛᱤᱨ ᱛᱮ ᱛᱮᱦᱮᱧ ᱱᱚᱰᱮ ᱵᱤᱠᱠᱷᱳᱵᱷ ᱢᱤᱪᱷᱤᱞ ᱠᱚ ᱦᱚᱦᱚ ᱟᱠᱟᱫ ᱵᱷᱟᱨᱚᱛ ᱡᱷᱟᱲᱠᱷᱚᱸᱰ ᱢᱟᱹᱡᱷᱤ ᱯᱟᱨᱜᱟᱱᱟ ᱢᱚᱦᱚᱞ ᱠᱷᱚᱱ᱾ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱞᱚᱢᱵᱟ ᱞᱟᱭᱤᱱ ᱠᱚᱠᱚ ᱫᱚᱦᱚ ᱟᱠᱟᱫ, ᱧᱮᱞ ᱫᱟᱲᱮᱭᱟᱜ ᱠᱟᱱᱟ ᱵᱚᱱ᱾